ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ ᱤᱢᱯᱚᱨᱴᱮᱱᱴ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ᱾ ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱵᱚ ᱥᱟᱶᱛᱟ ᱤᱫᱤ ᱠᱟᱛᱮ ᱱᱚᱣᱟ ᱵᱷᱤᱰᱤᱭᱳ ᱫᱚ ᱦᱟᱸᱜ ᱥᱟᱱᱟᱢ ᱠᱷᱮᱨᱣᱟᱲ ᱦᱚᱲ ᱧᱮᱞ ᱛᱟᱵᱚᱱ ᱯᱮ, ᱟᱨ ᱵᱷᱩᱞ ᱵᱷᱚᱴᱠᱟ ᱟᱞᱚ ᱦᱩᱭᱩᱜ ᱢᱟ᱾ ᱪᱮᱫᱟᱜ ᱥᱮ ᱱᱤᱛᱚᱜ ᱟᱵᱚ ᱥᱳᱥᱟᱭᱴᱤ ᱨᱮ ᱟᱨ ᱵᱟᱝ ᱟᱵᱚ ᱫᱤᱥᱚᱢ ᱵᱷᱤᱛᱤᱨ ᱨᱮ ᱢᱟᱱᱮ ᱢᱤᱫᱴᱟᱝ ᱥᱚᱨᱵᱷᱮ ᱦᱟᱸᱜ ᱪᱟᱹᱞᱩᱜ ᱠᱟᱱᱟ᱾ ᱥᱚᱨᱵᱷᱮ ᱪᱟᱹᱞᱩ ᱟᱠᱟᱱᱟ᱾ ᱚᱱᱟ ᱥᱚᱨᱵᱷᱮ ᱨᱮᱱᱟᱜ ᱥᱤᱥᱴᱮᱢ ᱤᱧ ᱞᱟᱹᱭ ᱟᱯᱮ ᱠᱟᱱ ᱛᱟᱵᱚᱱᱟ᱾ ᱚᱱᱟ ᱥᱚᱨᱵᱷᱮ ᱚᱠᱚᱭ ᱠᱚ ᱠᱚᱨᱟᱣᱟ? ᱩᱱᱠᱩ ᱴᱤᱪᱟᱨᱥ ᱡᱟᱦᱟᱸᱭ ᱠᱚ ᱛᱟᱦᱮᱱ ᱫᱚ, ᱟᱹᱛᱩ ᱨᱤᱱ ᱥᱠᱩᱞ ᱢᱟᱥᱴᱟᱨ ᱠᱚ, ᱱᱩᱜᱼᱩ ᱱᱩᱠᱩ ᱦᱟᱸᱜ ᱠᱚ ᱪᱟᱞᱟᱜᱼᱟ ᱟᱹᱛᱩ ᱟᱹᱛᱩ ᱟᱨ ᱠᱚ ᱥᱚᱨᱵᱷᱮᱭᱟ᱾ ᱥᱚᱨᱵᱷᱮ ᱨᱮ ᱦᱟᱸᱜ ᱚᱲᱟᱜ ᱚᱲᱟᱜ ᱪᱟᱞᱟᱣ ᱠᱟᱛᱮᱫ ᱠᱚ ᱠᱩᱞᱤ ᱠᱚᱣᱟ, ᱪᱮᱫ ᱛᱟᱯᱮ ᱞᱮᱝᱜᱩᱭᱮᱡᱽ, ᱢᱟᱱᱮ ᱟᱯᱮᱭᱟᱜ ᱨᱚᱲ ᱪᱮᱫ ᱠᱟᱱᱟ, ᱟᱯᱮᱭᱟᱜ ᱵᱷᱟᱥᱟ ᱪᱮᱫ ᱠᱟᱱᱟ, ᱟᱯᱮᱭᱟᱜ ᱫᱷᱚᱨᱚᱢ ᱪᱮᱫ ᱠᱟᱱᱟ, ᱱᱚᱜᱼᱚᱭ ᱱᱚᱣᱟ᱾ ᱪᱮᱫᱟᱜ ᱥᱮ ᱠᱤᱪᱷᱩ ᱫᱤᱱ ᱦᱩᱭᱱᱟ, ᱥᱚᱨᱠᱟᱨᱮ ᱰᱤᱠᱞᱮᱭᱟᱨ ᱠᱟᱜᱼᱟᱭ ᱡᱮ ᱢᱟᱱᱮ ᱦᱟᱸᱜ ᱡᱚᱱᱚᱜᱚᱬᱚᱱᱟ ᱦᱩᱭᱩᱜᱼᱟ᱾ ᱱᱚᱣᱟ ᱡᱮ ᱵᱷᱟᱨᱚᱛ ᱫᱤᱥᱚᱢ ᱛᱟᱞᱟᱨᱮ ᱡᱚᱱᱚᱜᱚᱬᱚᱱᱟ, ᱢᱟᱱᱮ ᱚᱠᱚᱭ ᱡᱟᱹᱛᱤ ᱨᱤᱱ ᱛᱤᱱᱟᱹᱜ ᱰᱷᱮᱨ ᱟᱠᱚ ᱯᱟᱨᱥᱮᱱᱴᱮᱡᱽ᱾ ᱫᱷᱚᱨᱮ ᱡᱚ ᱟᱵᱚ ᱟᱹᱫᱤᱵᱟᱹᱥᱤ, ᱢᱟᱲᱟᱝ ᱠᱚ ᱧᱮᱞ ᱠᱚᱣᱟ ᱟᱹᱫᱤᱵᱟᱹᱥᱤ ᱛᱤᱱᱟᱹᱜ ᱟᱠᱚ, ᱚᱱᱟ ᱵᱷᱤᱛᱤᱨ ᱠᱷᱚᱱ ᱥᱟᱱᱛᱟᱲ ᱛᱤᱱᱟᱹᱜ ᱟᱠᱚ, ᱚᱱᱮ ᱚᱱᱠᱟ ᱱᱩᱠᱩᱣᱟᱜ ᱫᱷᱚᱨᱚᱢ ᱪᱮᱫ ᱠᱟᱱᱟ, ᱦᱤᱱᱫᱩ ᱦᱚᱲ ᱛᱤᱱᱟᱹᱜ ᱟᱠᱚ, ᱢᱩᱥᱞᱤᱢ ᱦᱚᱲ ᱛᱤᱱᱟᱹᱜ ᱟᱠᱚ, ᱥᱤᱠᱷ ᱦᱚᱲ ᱛᱤᱱᱟᱹᱜ ᱟᱠᱚ, ᱠᱷᱨᱤᱥᱴᱤᱭᱟᱱ ᱦᱚᱲ ᱛᱤᱱᱟᱹᱜ ᱟᱠᱚ, ᱱᱚᱜᱼᱚᱭ ᱱᱚᱝᱠᱟᱱᱟᱜ ᱥᱚᱨᱵᱷᱮ ᱦᱟᱸᱜ ᱪᱟᱞᱟᱜ ᱠᱟᱱᱟ᱾ ᱛᱚ ᱱᱚᱣᱟ ᱫᱚ ᱦᱟᱸᱜ ᱴᱤᱪᱟᱨᱥ ᱠᱚᱜᱮ ᱠᱚ ᱥᱚᱨᱵᱷᱮᱭᱟ, ᱟᱹᱛᱩ ᱨᱮᱱ ᱢᱟᱥᱴᱟᱨ ᱠᱚ᱾ ᱟᱫᱚ ᱡᱩᱫᱤ ᱦᱟᱸᱜ ᱚᱱᱠᱟᱱ ᱠᱚᱠᱚ ᱦᱤᱡᱩᱜ ᱠᱟᱱᱟ ᱡᱟᱦᱟᱸᱭ ᱚᱲᱟᱜ ᱠᱚ, ᱟᱯᱟᱱ ᱟᱹᱯᱤᱱ ᱚᱲᱟᱜ ᱠᱚ, ᱟᱫᱚ ᱟᱹᱰᱤᱜᱟᱱ ᱦᱚᱲ ᱦᱟᱸᱜ ᱚᱞ ᱯᱟᱲᱦᱟᱣ ᱦᱚᱲ ᱦᱚᱸ ᱵᱟᱹᱱᱩᱜ ᱵᱚᱱᱟ ᱦᱟᱸᱜ ᱱᱚᱣᱟ ᱟᱵᱚ ᱫᱩᱱᱤᱭᱟᱹ ᱨᱮ, ᱟᱵᱚ ᱵᱷᱟᱨᱚᱛ ᱫᱤᱥᱚᱢ ᱛᱟᱞᱟᱨᱮ᱾ ᱟᱵᱚ ᱟᱹᱫᱤᱵᱟᱹᱥᱤ ᱠᱚᱣᱟᱜ ᱠᱟᱛᱷᱟᱧ ᱞᱟᱹᱭᱟ, ᱟᱵᱚ ᱥᱟᱱᱛᱟᱲ ᱠᱚᱣᱟᱜ ᱠᱟᱛᱷᱟᱧ ᱞᱟᱹᱭᱟ᱾ ᱛᱚ ᱚᱱᱟ ᱠᱷᱟᱹᱛᱤᱨ ᱡᱩᱫᱤ ᱦᱟᱸᱜ ᱡᱟᱦᱟᱸᱭ ᱯᱮ ᱧᱮᱞ ᱠᱮᱫ ᱠᱚᱣᱟ ᱢᱟᱥᱴᱩᱨ ᱠᱚ ᱪᱟᱞᱟᱣ ᱟᱠᱟᱱᱟ ᱠᱤ ᱡᱟᱦᱟᱸᱭ ᱜᱮᱠᱚ ᱪᱟᱞᱟᱣᱮᱱ ᱢᱟᱥᱴᱩᱨ ᱵᱟᱝ ᱠᱟᱛᱮ, ᱡᱩᱫᱤ ᱟᱯᱮ ᱠᱚ ᱠᱩᱞᱤᱭᱮᱫ ᱯᱮᱭᱟ ᱡᱮ ᱠᱟᱛᱷᱟ ᱱᱚᱜ ᱢᱤᱫᱴᱟᱝ ᱥᱚᱨᱵᱷᱮ ᱦᱩᱭᱩᱜ ᱠᱟᱱᱟ ᱟᱨ ᱟᱯᱮᱭᱟᱜ ᱞᱮᱝᱜᱩᱭᱮᱡᱽ ᱞᱟᱹᱭ ᱯᱮ, ᱟᱯᱮᱭᱟᱜ ᱵᱷᱟᱥᱟ, ᱟᱯᱮ ᱪᱮᱫ ᱵᱷᱟᱥᱟ ᱛᱮᱯᱮ ᱨᱚᱲᱮᱫᱼᱟ, ᱟᱯᱮ ᱛᱤᱥ ᱨᱮᱦᱚᱸ ᱟᱞᱚᱯᱮ ᱞᱟᱹᱭᱟ ᱦᱤᱱᱫᱤ, ᱛᱤᱥ ᱨᱮᱦᱚᱸ ᱟᱞᱚᱯᱮ ᱞᱟᱹᱭᱟ ᱤᱝᱞᱤᱥ, ᱛᱤᱥ ᱨᱮᱦᱚᱸ ᱟᱞᱚᱯᱮ ᱞᱟᱹᱭᱟ ᱵᱟᱝᱞᱟ, ᱛᱤᱥ ᱨᱮᱦᱚᱸ ᱟᱞᱚᱯᱮ ᱞᱟᱹᱭᱟ ᱦᱟᱱᱟ ᱱᱟᱣᱟ ᱵᱷᱟᱥᱟ᱾ ᱢᱤᱫᱴᱟᱝ ᱞᱟᱹᱭ ᱯᱮ, ᱟᱞᱮ ᱫᱚ ᱥᱟᱱᱛᱟᱲ ᱠᱟᱱᱟᱞᱮ, ᱥᱟᱱᱛᱟᱲ ᱵᱷᱟᱥᱟ ᱠᱟᱱ ᱛᱟᱞᱮᱭᱟ, ᱟᱞᱮᱭᱟᱜ ᱨᱚᱲ ᱫᱚ ᱦᱩᱭᱩᱜ ᱠᱟᱱᱟ ᱥᱟᱱᱛᱟᱲ, ᱥᱟᱱᱛᱟᱲ ᱠᱟᱱᱟᱞᱮ, ᱥᱟᱱᱛᱟᱲ ᱛᱮᱞᱮ ᱨᱚᱲᱮᱫᱼᱟ, ᱟᱞᱮᱭᱟᱜ ᱚᱞ ᱫᱚ ᱦᱩᱭᱩᱜ ᱠᱟᱱᱟ ᱚᱞ ᱪᱤᱠᱤ᱾ ᱡᱩᱫᱤ ᱚᱱᱟ ᱠᱚᱠᱚ ᱠᱩᱞᱤ ᱯᱮ ᱠᱷᱟᱱ, ᱚᱞ ᱛᱟᱞᱮ ᱫᱚ ᱦᱟᱸᱜ ᱚᱞ ᱪᱤᱠᱤ, ᱨᱚᱲ ᱛᱟᱞᱮ ᱫᱚ ᱦᱟᱸᱜ ᱥᱟᱱᱛᱟᱲ, ᱟᱨ ᱡᱩᱫᱤ ᱫᱷᱚᱨᱚᱢ ᱠᱟᱛᱷᱟ ᱠᱚ ᱞᱟᱹᱭᱮᱜᱼᱟ, ᱛᱚᱵᱮ ᱫᱷᱚᱨᱚᱢ ᱠᱷᱟᱱ ᱫᱚ ᱦᱟᱸᱜ ᱥᱟᱨᱱᱟ ᱫᱷᱚᱨᱚᱢ ᱵᱚᱱ ᱞᱟᱹᱭᱚᱜᱼᱟ᱾ ᱥᱟᱨᱱᱟ ᱫᱷᱚᱨᱚᱢ ᱨᱮᱱ ᱦᱚᱲ ᱡᱩᱫᱤ ᱵᱚᱱ ᱞᱟᱹᱭᱱᱟ, ᱛᱚᱵᱮ ᱫᱚ ᱵᱟᱰᱟᱭᱚᱜᱼᱟ, ᱵᱟᱝᱟ ᱢᱤᱫᱴᱟᱝ ᱟᱹᱫᱤᱵᱟᱹᱥᱤ ᱦᱚᱲ ᱢᱮᱱᱟᱜ ᱠᱟᱜ ᱠᱚᱣᱟ, ᱱᱩᱜᱼᱩ ᱱᱩᱠᱩ ᱦᱚᱲᱟᱜ ᱫᱷᱚᱨᱚᱢ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱛᱚᱵᱮ ᱫᱚ ᱪᱮᱫ ᱪᱤᱠᱟᱹᱜᱼᱟ? ᱦᱩᱭ ᱫᱟᱲᱮᱭᱟᱜᱼᱟ ᱟᱜᱟᱢ ᱫᱤᱱ ᱨᱮ ᱱᱩᱭ ᱡᱮᱵᱚᱱ ᱞᱟᱹᱭ ᱫᱚ ᱱᱩᱠᱩ ᱫᱚ ᱦᱟᱸᱜ ᱮᱥᱴᱤ ᱠᱟᱱᱟ ᱠᱚ, ᱮᱥᱴᱤ ᱠᱟᱱᱟ ᱠᱚ, ᱮᱥᱴᱤ ᱫᱚ ᱦᱟᱸᱜ ᱥᱟᱨᱱᱟ ᱫᱷᱚᱨᱚᱢ, ᱚᱱᱠᱟ ᱡᱩᱫᱤ ᱦᱟᱸᱜ ᱠᱚ ᱩᱱᱠᱩ ᱠᱚ ᱴᱷᱤᱠᱟᱹ ᱠᱮᱜᱼᱟ, ᱰᱷᱮᱨ ᱜᱮᱭᱟ ᱠᱚ ᱮᱥᱴᱤ ᱦᱚᱲ, ᱱᱩᱠᱩ ᱫᱷᱚᱨᱚᱢ ᱠᱳᱰ ᱵᱟᱠᱷᱨᱟ ᱠᱚ ᱞᱟᱹᱲᱦᱟᱹᱭ ᱫᱚ ᱥᱟᱨᱱᱟ ᱫᱷᱚᱨᱚᱢ ᱠᱳᱰ ᱵᱚᱱ ᱮᱢᱟ ᱠᱚᱣᱟ, ᱛᱚ ᱚᱱᱟ ᱯᱚᱥᱤᱵᱚᱞ ᱦᱩᱭ ᱫᱟᱲᱮᱭᱟᱜᱼᱟ᱾ ᱟᱨ ᱡᱩᱫᱤ ᱟᱵᱚ ᱚᱸᱰᱮ ᱵᱚᱱ ᱞᱟᱹᱭᱩᱜ ᱠᱟᱱᱟ, ᱟᱵᱚ ᱨᱚᱲ ᱫᱚ ᱦᱟᱸᱜ ᱵᱚᱱ ᱞᱟᱹᱭ ᱠᱮᱜᱼᱟ ᱥᱟᱱᱛᱟᱲ ᱠᱟᱱᱟ ᱵᱚᱱ, ᱟᱞᱮ ᱫᱚ ᱦᱟᱸᱜ ᱞᱮ ᱥᱟᱱᱛᱟᱲ ᱛᱮᱞᱮ ᱨᱚᱲᱮᱜᱼᱟ᱾ ᱪᱮᱫ ᱛᱟᱯᱮ ᱫᱷᱚᱨᱚᱢ? ᱢᱩᱥᱞᱟᱹ ᱠᱚᱯᱮ ᱞᱟᱹᱭᱩᱜ ᱠᱷᱟᱱ ᱫᱚ ᱢᱩᱥᱞᱤᱢ ᱦᱟᱸᱜ, ᱛᱚᱵᱮ ᱢᱟ ᱠᱟᱛᱷᱟ ᱠᱷᱟᱨᱟᱯᱚᱜᱼᱟ᱾ ᱡᱩᱫᱤ ᱦᱤᱱᱫᱩ ᱯᱮ ᱞᱟᱹᱭᱱᱟ, ᱛᱚᱵᱮ ᱦᱚᱸ ᱠᱟᱛᱷᱟ ᱠᱷᱟᱨᱟᱯᱚᱜᱼᱟ᱾ ᱵᱟᱠᱷᱟᱡ ᱱᱚᱝᱠᱟ ᱦᱟᱸᱜ ᱵᱚᱱ ᱵᱷᱟᱹᱵᱤᱭᱟ, ᱟᱞᱮ ᱢᱟ ᱥᱚᱨᱚᱥᱚᱛᱤ ᱦᱚᱸ ᱜᱚᱬᱮᱥ ᱦᱚᱸᱞᱮ ᱵᱚᱸᱜᱟᱭᱮᱜᱼᱟ, ᱵᱤᱥᱠᱚᱨᱢᱟ ᱦᱚᱸᱞᱮ ᱵᱚᱸᱜᱟᱭᱮᱜᱼᱟ, ᱫᱩᱱᱤᱭᱟᱹ ᱥᱤᱵᱨᱟᱛᱨᱤ ᱠᱚᱞᱮ ᱵᱚᱸᱜᱟᱭᱮᱜᱼᱟ, ᱚᱱᱟ ᱥᱟᱞᱟᱜ ᱛᱮ ᱟᱨ ᱫᱩᱨᱜᱟᱹ ᱯᱩᱡᱟᱹ ᱠᱚᱞᱮ ᱵᱚᱸᱜᱟᱭᱮᱜᱼᱟ, ᱟᱞᱮ ᱫᱚ ᱦᱤᱱᱫᱩ ᱠᱟᱱᱟᱞᱮ᱾ ᱦᱤᱱᱫᱩ ᱯᱮ ᱞᱟᱹᱭᱱᱟ, ᱛᱚᱵᱮ ᱫᱚ ᱟᱯᱮ ᱫᱚ ᱥᱟᱱᱛᱟᱲ ᱠᱷᱚᱱ ᱫᱚᱯᱮ ᱵᱟᱫᱚᱜ ᱠᱟᱱᱟ, ᱥᱟᱱᱛᱟᱲ ᱠᱷᱚᱱ ᱫᱚᱯᱮ ᱵᱟᱫᱚᱜ ᱠᱟᱱᱟ, ᱥᱟᱱᱛᱟᱲ ᱫᱚ ᱵᱟᱝ ᱠᱟᱱᱟ ᱯᱮ, ᱮᱥᱴᱤ ᱛᱮᱦᱚᱸ ᱵᱟᱯᱮ ᱪᱟᱞᱟᱜᱼᱟ ᱟᱯᱮ ᱫᱚ᱾ ᱦᱤᱱᱫᱩ ᱫᱚ ᱠᱷᱟᱱ ᱫᱚ ᱦᱟᱸᱜ ᱮᱥᱴᱤ ᱛᱮᱦᱚᱸ ᱵᱟᱯᱮ ᱪᱟᱞᱟᱜ ᱠᱟᱱᱟ᱾ ᱮᱥᱴᱤ ᱢᱟᱱᱮ ᱫᱚ ᱦᱟᱸᱜ ᱥᱤᱰᱩᱞ ᱴᱨᱟᱭᱤᱵᱽ, ᱟᱹᱫᱤᱵᱟᱹᱥᱤ ᱠᱚ ᱢᱮᱛᱟ ᱠᱚ ᱠᱟᱱᱟ᱾ ᱦᱤᱱᱫᱩ ᱫᱚ ᱟᱹᱫᱤᱵᱟᱹᱥᱤ ᱫᱚ ᱵᱟᱝ ᱠᱟᱱᱟ ᱠᱚ, ᱦᱤᱱᱫᱩ ᱫᱚ ᱟᱹᱫᱤᱵᱟᱹᱥᱤ ᱫᱚ ᱵᱟᱝ ᱠᱟᱱᱟ ᱠᱚ᱾ ᱵᱟᱵᱲᱮ ᱢᱮᱱᱟᱜ ᱠᱚᱣᱟ, ᱟᱹᱰᱤ ᱨᱚᱠᱚᱢ ᱡᱟᱹᱛᱤ ᱟᱠᱚ ᱨᱮᱱ ᱦᱮᱱᱟᱜ ᱠᱚᱣᱟ᱾ ᱚᱱᱠᱟᱜᱮ ᱟᱹᱫᱤᱵᱟᱹᱥᱤ ᱨᱮᱱ ᱟᱵᱚ ᱡᱟᱦᱟᱸ ᱞᱮᱠᱟ ᱟᱹᱰᱤᱜᱟᱱ ᱟᱹᱫᱤᱵᱟᱹᱥᱤ ᱢᱮᱱᱟᱜ ᱵᱚᱱᱟ, ᱚᱱᱠᱟᱜᱮ ᱟᱠᱚ ᱦᱤᱱᱫᱩ ᱨᱮᱱ ᱦᱚᱸ ᱟᱹᱰᱤᱜᱟᱱ ᱦᱮᱱᱟᱜ ᱠᱚᱣᱟ, ᱚᱱᱠᱟ ᱢᱩᱥᱞᱤᱢ ᱨᱮᱱ ᱦᱚᱸ ᱟᱹᱰᱤᱜᱟᱱ, ᱚᱱᱠᱟᱜᱮ ᱠᱷᱨᱤᱥᱴᱟᱱ ᱨᱮᱱ ᱦᱚᱸ ᱟᱹᱰᱤᱜᱟᱱ ᱢᱮᱱᱟᱜ ᱠᱚᱣᱟ᱾ ᱛᱚᱵᱮ ᱫᱚ ᱱᱩᱠᱩ ᱠᱚ ᱡᱟᱦᱟᱸᱭ ᱠᱚ ᱦᱟᱸᱜ ᱫᱷᱚᱨᱚᱢ ᱠᱚ ᱞᱟᱹᱭᱩᱜ ᱠᱟᱱᱟ, ᱩᱱᱠᱩ ᱫᱚ ᱟᱠᱚ ᱵᱟᱠᱷᱨᱟ ᱠᱚ ᱞᱟᱹᱭᱩᱜᱼᱟ᱾ ᱟᱵᱚ ᱫᱚ ᱥᱟᱱᱛᱟᱲ ᱦᱚᱲ ᱫᱚ ᱥᱟᱱᱛᱟᱲ ᱛᱮ ᱡᱟᱦᱟᱸ ᱛᱤᱱᱟᱹᱜ ᱦᱚᱲ ᱵᱚᱱ ᱨᱚᱲᱮᱜᱼᱟ, ᱟᱵᱚᱣᱟᱜ ᱫᱷᱚᱨᱚᱢ ᱫᱚ ᱦᱟᱸᱜ ᱥᱟᱨᱱᱟ ᱫᱷᱚᱨᱚᱢ ᱠᱟᱱᱟ᱾ ᱛᱚ ᱚᱱᱟ ᱦᱟᱸᱜ ᱡᱩᱫᱤ ᱠᱚ ᱚᱞ ᱦᱚᱪᱚᱭᱮᱜᱼᱟ, ᱚᱱᱮ ᱚᱱᱠᱟ ᱵᱚᱱ ᱞᱟᱹᱭ ᱢᱟ, ᱫᱷᱚᱨᱚᱢ ᱛᱟᱞᱮ ᱫᱚ ᱥᱟᱨᱱᱟ ᱫᱷᱚᱨᱚᱢ, ᱨᱚᱲ ᱛᱟᱞᱮ ᱫᱚ ᱦᱟᱸᱜ ᱥᱟᱱᱛᱟᱲ ᱠᱟᱱᱟ, ᱚᱞ ᱛᱟᱞᱮ ᱫᱚ ᱦᱟᱸᱜ ᱪᱤᱠᱤ ᱠᱟᱱᱟ, ᱚᱞ ᱪᱤᱠᱤ᱾ ᱛᱚ ᱱᱚᱜᱼᱚ ᱱᱚᱣᱟ ᱠᱚ ᱥᱚᱨᱵᱷᱮ ᱨᱮᱵᱚᱱ ᱞᱟᱹᱭ ᱢᱟ, ᱤᱱᱟᱹ ᱠᱷᱟᱱ ᱫᱚ ᱟᱵᱚ ᱦᱟᱸᱜ ᱦᱤᱥᱟᱹᱵ ᱨᱮᱵᱚᱱ ᱛᱟᱦᱮᱱᱟ, ᱵᱟᱝᱟ ᱱᱤᱱᱟᱹᱜ ᱦᱚᱲ ᱵᱷᱟᱨᱚᱛ ᱫᱤᱥᱚᱢ ᱛᱟᱞᱟᱨᱮ ᱟᱹᱫᱤᱵᱟᱹᱥᱤ ᱦᱚᱲ ᱱᱤᱱᱟᱹᱜ ᱟᱠᱚ, ᱟᱨ ᱵᱟᱝ ᱥᱟᱨᱱᱟ ᱫᱷᱚᱨᱚᱢ ᱦᱚᱲ ᱱᱤᱱᱟᱹᱜ ᱟᱠᱚ᱾ ᱚᱱᱟ ᱠᱷᱟᱱ ᱫᱚ ᱪᱤᱠᱟᱹᱜᱼᱟ, ᱫᱷᱚᱨᱚᱢ ᱠᱳᱰ ᱠᱚ ᱧᱟᱢ ᱟᱨ ᱵᱟᱝ ᱱᱚᱜᱼᱚᱭ ᱡᱮ ᱮᱥᱴᱤ ᱠᱮᱴᱮᱜᱚᱨᱤ ᱛᱮᱵᱚᱱ ᱪᱟᱞᱟᱣᱮᱱᱟ, ᱟᱹᱫᱤᱵᱟᱹᱥᱤ ᱛᱮ ᱠᱚ ᱴᱷᱤᱠᱟᱹ ᱠᱮᱫ ᱵᱚᱱᱟ, ᱱᱩᱱᱟᱹᱜ ᱦᱚᱲ ᱦᱮᱱᱟᱜ ᱠᱚᱣᱟ ᱵᱷᱟᱨᱚᱛ ᱫᱤᱥᱚᱢ ᱛᱟᱞᱟᱨᱮ᱾ ᱦᱩᱭ ᱫᱟᱲᱮᱭᱟᱜᱼᱟ ᱟᱵᱚᱣᱟᱜ ᱮᱨᱤᱭᱟ ᱨᱮ ᱟᱵᱚᱣᱟᱜ ᱡᱟᱦᱟᱱᱟᱜ ᱜᱮ ᱢᱤᱫᱴᱟᱝ ᱱᱤᱭᱚᱢ ᱠᱚᱢᱟ ᱚᱱᱠᱟ ᱢᱟ ᱢᱮᱱᱟᱜ ᱠᱟᱜᱼᱟ, ᱢᱮᱱᱠᱷᱟᱱ ᱞᱟᱹᱜᱩ ᱵᱟᱭ ᱞᱟᱹᱜᱩᱜ ᱠᱟᱱᱟ᱾ ᱦᱩᱭ ᱫᱟᱲᱮᱭᱟᱜᱼᱟ ᱚᱱᱟ ᱠᱚ ᱞᱟᱹᱜᱩᱜᱼᱟ, ᱦᱩᱭ ᱫᱟᱲᱮᱭᱟᱜᱼᱟ ᱟᱵᱚ ᱟᱨ ᱠᱟᱹᱡ ᱵᱚᱱ, ᱢᱟᱱᱮ ᱟᱵᱚ ᱛᱮᱦᱚᱸ ᱵᱚᱱ ᱴᱷᱤᱠᱟᱹ ᱫᱟᱲᱮᱭᱟᱜᱼᱟ ᱱᱩᱱᱟᱹᱜ ᱦᱚᱲ ᱦᱮᱱᱟᱜ ᱞᱮᱭᱟ᱾ ᱢᱤᱫᱴᱟᱝ ᱡᱟᱦᱟᱱᱟᱜ ᱠᱷᱮᱛᱨᱚ ᱨᱮᱜᱮ ᱟᱵᱚ ᱵᱚᱱ ᱟᱬᱜᱚ ᱦᱤᱡᱩᱜᱼᱟ ᱟᱹᱰᱤ ᱞᱚᱜᱚᱱ ᱞᱟᱹᱲᱦᱟᱹᱭ ᱵᱟᱠᱷᱨᱟ, ᱪᱮᱫᱟᱜ ᱥᱮ ᱟᱵᱚ ᱵᱚᱱ ᱵᱟᱲᱟᱭᱟ ᱟᱞᱮ ᱨᱮᱱ ᱱᱩᱱᱟᱹᱜ ᱦᱚᱲ ᱢᱮᱱᱟᱜ ᱠᱚᱣᱟ᱾ ᱛᱤᱱ ᱵᱷᱳᱨ ᱚᱱᱟ ᱥᱚᱨᱵᱷᱮ ᱵᱟᱝ ᱦᱩᱭᱩᱜᱼᱟ, ᱟᱵᱚ ᱵᱟᱵᱚᱱ ᱴᱷᱤᱠᱟᱹ ᱫᱟᱲᱮᱭᱟᱜᱼᱟ᱾ ᱡᱟᱨᱢᱟᱜ ᱛᱟᱨᱢᱟᱜ ᱠᱟᱛᱮ ᱦᱟᱸᱰᱮ ᱱᱟᱰᱮ ᱢᱮᱱᱟᱜ ᱵᱚᱱᱟ, ᱟᱫᱷᱟ ᱦᱟᱱᱟ ᱠᱚᱬ ᱨᱮ, ᱟᱫᱷᱟ ᱱᱟᱣᱟ ᱠᱚᱬ ᱨᱮ, ᱟᱫᱷᱟ ᱛᱟᱞᱟ ᱨᱮ, ᱟᱫᱷᱟ ᱦᱟᱱᱛᱮ ᱱᱟᱛᱮ ᱠᱚ ᱪᱷᱤᱱᱪᱷᱚᱛᱚᱨ ᱪᱟᱵᱟ ᱟᱠᱟᱱᱟ᱾ ᱵᱟᱞᱮᱥᱚᱨ ᱰᱤᱥᱴ ᱪᱟᱞᱟᱜ ᱯᱮ, ᱢᱤᱢᱤᱫᱴᱟᱝ ᱟᱹᱛᱩ ᱪᱟᱞᱟᱜ ᱯᱮ, ᱚᱱᱟ ᱠᱚᱨᱮ ᱫᱚ ᱡᱟᱦᱮᱨ ᱦᱚᱸ ᱵᱟᱹᱱᱩᱜᱼᱟ, ᱡᱟᱦᱮᱨ ᱵᱟᱹᱱᱩᱜᱼᱟ, ᱡᱟᱭᱜᱟ ᱜᱮ ᱚᱱᱠᱟᱱᱟ, ᱵᱤᱞᱟᱹᱛ ᱫᱤᱥᱚᱢ, ᱡᱟᱦᱮᱨᱟᱢ ᱚᱠᱟᱨᱮ? ᱫᱟᱨᱮ ᱱᱟᱹᱲᱤ ᱵᱟᱹᱱᱩᱜ ᱠᱟᱜᱼᱟ, ᱵᱟᱹᱫᱽ ᱛᱟᱞᱟᱨᱮ ᱪᱮᱫ ᱮᱢ ᱡᱟᱦᱮᱨᱟ? ᱚᱱᱮ ᱚᱱᱠᱟ᱾ ᱛᱚ ᱟᱵᱚ ᱵᱷᱚᱸᱡᱽ ᱫᱤᱥᱚᱢ ᱨᱮ ᱪᱟᱞᱟᱜ ᱯᱮ, ᱜᱚᱴᱟ ᱜᱮ ᱵᱤᱨ, ᱚᱱᱛᱮ ᱫᱚ ᱡᱷᱚᱛᱚ ᱟᱹᱛᱩ ᱨᱮᱜᱮ ᱡᱟᱦᱮᱨ ᱢᱮᱱᱟᱜᱼᱟ᱾ ᱚᱱᱟ ᱫᱚ ᱴᱷᱤᱠ ᱜᱮᱭᱟ ᱢᱤᱫ ᱥᱮᱱ ᱛᱮ, ᱢᱮᱱᱠᱷᱟᱱ ᱱᱤᱭᱟᱹ ᱵᱟᱫᱮ ᱠᱷᱟᱹᱞᱤ ᱵᱟᱞᱮᱥᱚᱨ ᱠᱟᱛᱷᱟ ᱫᱚ ᱵᱟᱹᱧ ᱞᱟᱹᱭᱟ, ᱟᱨᱦᱚᱸ ᱟᱹᱰᱤ ᱜᱟᱱ ᱟᱭᱢᱟ ᱜᱟᱱ ᱡᱟᱭᱜᱟ ᱚᱱᱠᱟ ᱢᱮᱱᱟᱜ ᱠᱟᱜᱼᱟ, ᱡᱟᱦᱮᱨ ᱜᱟᱲ ᱵᱟᱹᱱᱩᱜ ᱠᱟᱜᱼᱟ, ᱢᱮᱱᱠᱷᱟᱱ ᱞᱟᱹᱭᱚᱜ ᱟᱠᱚ ᱟᱞᱮ ᱫᱚ ᱥᱟᱱᱛᱟᱲ ᱠᱟᱱᱟᱞᱮ, ᱟᱞᱮ ᱫᱚ ᱥᱟᱨᱱᱟ ᱫᱷᱚᱨᱚᱢ ᱦᱚᱲ᱾ ᱚᱱᱮ ᱚᱱᱠᱟ ᱠᱟᱛᱷᱟ᱾ ᱛᱚ ᱱᱚᱜᱼᱚ ᱱᱚᱣᱟ ᱠᱮᱥ ᱨᱮ ᱡᱩᱫᱤ ᱟᱵᱚᱣᱟᱜ ᱵᱚᱸᱜᱟ ᱴᱷᱟᱶ ᱵᱟᱵᱚᱱ ᱫᱮᱠᱷᱟᱣ ᱫᱟᱲᱮᱭᱟᱜᱼᱟ, ᱩᱱᱠᱩ ᱠᱚ ᱞᱟᱹᱭᱟ, "ᱟᱯᱮᱭᱟᱜ ᱵᱚᱸᱜᱟ ᱴᱷᱟᱶ ᱫᱚ ᱚᱠᱟ?" ᱟᱞᱮᱭᱟᱜ ᱵᱚᱸᱜᱟ ᱴᱷᱟᱶ ᱫᱚ ᱡᱟᱦᱮᱨ ᱜᱟᱲ᱾ ᱡᱩᱫᱤ ᱟᱢᱮᱢ ᱞᱟᱹᱭᱚᱜ ᱠᱟᱱᱟ ᱱᱟᱛᱮ ᱫᱚ ᱥᱟᱨᱱᱟ, ᱱᱟᱛᱮ ᱫᱚ ᱦᱟᱸᱜ ᱥᱟᱱᱛᱟᱲ ᱛᱮ ᱨᱚᱲᱮᱢ ᱞᱟᱹᱭᱚᱜ ᱠᱟᱱᱟ, ᱵᱚᱸᱜᱟ ᱴᱷᱟᱶ ᱠᱚ ᱢᱮᱛᱟᱢ ᱠᱟᱱᱟ, ᱟᱯᱮ ᱚᱠᱟ ᱨᱮᱯᱮ ᱵᱚᱸᱜᱟᱭᱟ? ᱢᱩᱱᱫᱽᱨᱤ ᱨᱮᱢ ᱞᱟᱹᱭᱚᱜ ᱠᱟᱱᱟ, ᱢᱩᱱᱫᱽᱨᱤ ᱨᱤᱧ ᱵᱚᱸᱜᱟᱭᱟ᱾ ᱟᱫᱷᱟ ᱠᱚ ᱞᱟᱹᱭ ᱠᱮᱜᱼᱟ, ᱟᱞᱮ ᱫᱚ ᱢᱚᱥᱡᱤᱫ ᱨᱮᱞᱮ ᱵᱚᱸᱜᱟᱭᱟ, ᱟᱫᱷᱟ ᱠᱚ ᱞᱟᱹᱭᱟ, ᱟᱞᱮ ᱫᱚ ᱪᱚᱨᱪ ᱨᱮᱞᱮ ᱵᱚᱸᱜᱟᱜᱼᱟ᱾ ᱛᱚ ᱱᱚᱜᱼᱚ ᱱᱚᱝᱠᱟ ᱡᱩᱫᱤ ᱵᱚᱱ ᱞᱟᱹᱭ ᱞᱮ, ᱱᱩᱠᱩ ᱫᱚ ᱛᱚᱵᱮ ST ᱫᱚ ᱵᱟᱝ ᱠᱟᱱᱟ ᱠᱚ, ᱥᱟᱱᱛᱟᱲ ᱦᱚᱸ ᱵᱟᱝ ᱠᱟᱱᱟ ᱠᱚ, ᱱᱩᱠᱩ ᱫᱚ ᱪᱤᱞᱤ ᱠᱟᱱ ᱛᱟᱨ ᱠᱚ, ᱪᱤᱞᱤ ᱠᱟᱱ ᱛᱟᱨ ᱠᱚ᱾ ᱦᱩᱭ ᱫᱟᱲᱮᱭᱟᱜᱼᱟ ᱚᱸᱰᱮ ᱠᱷᱚᱡ ST ᱠᱳᱴᱟ ᱦᱩᱭ ᱫᱟᱲᱮᱭᱟᱜᱼᱟ, ᱚᱸᱰᱮ ᱠᱷᱚᱡ ᱥᱩᱫᱟᱹᱭ ᱫᱤᱱ ᱵᱟᱠᱷᱨᱟ ᱟᱯᱮ ᱴᱷᱮᱡ ᱠᱷᱚᱡ ᱥᱟᱦᱟᱜᱼᱟ, ᱵᱟᱝ ᱞᱟᱹᱭᱚᱜᱚᱜᱼᱟ᱾ ᱡᱟᱦᱟᱸᱭ ᱠᱚ ᱡᱩᱫᱤ ᱮᱴᱟᱜ ᱮᱴᱟᱜ ᱫᱷᱚᱨᱚᱢ ᱵᱚᱱ ᱞᱟᱹᱭᱚᱜᱼᱟ, ST ᱠᱳᱴᱟ ᱠᱷᱚᱡ ᱦᱩᱭ ᱫᱟᱲᱮᱭᱟᱜᱼᱟ ᱠᱚ ᱵᱟᱫ ᱜᱚᱫ ᱠᱟᱵᱚᱱᱟ᱾ ᱩᱱ ᱡᱚᱠᱷᱟ ᱦᱚᱨᱚᱵᱚᱨᱚᱜ ᱟᱵᱚᱱ, ᱱᱤᱛ ᱡᱟᱦᱟᱸ ᱞᱮᱠᱟ ᱠᱚᱱᱴᱮᱥᱴ, ᱟᱵᱚᱨᱮᱱ ᱜᱤᱫᱽᱨᱟᱹ ᱡᱟᱦᱟᱸ ᱜᱮ ᱢᱤᱫ ᱵᱟᱨ ᱡᱩᱫᱤ ᱪᱟᱹᱠᱨᱤ ᱠᱚ ᱧᱟᱢᱮᱜᱼᱟ, ST ᱠᱳᱴᱟ ᱠᱷᱚᱡ ᱡᱩᱫᱤ ᱠᱚ ᱵᱟᱫ ᱜᱚᱫ ᱠᱟᱵᱚᱱᱟ ᱥᱮ, ᱪᱟᱹᱠᱨᱤ ᱫᱚ ᱥᱟᱛᱚ ᱥᱚᱯᱚᱱᱚ, ᱢᱟᱱᱮ ᱫᱚ ᱱᱚᱣᱟ ᱫᱚ ᱥᱟᱛ ᱡᱚᱱᱚᱢ ᱨᱮᱦᱚᱸ ᱵᱟᱵᱚᱱ ᱪᱟᱹᱠᱨᱤ ᱫᱟᱲᱮᱭᱟᱜᱼᱟ, ᱡᱩᱫᱤ ST ᱠᱳᱴᱟ ᱠᱷᱚᱡ ᱟᱵᱚ ᱠᱚ ᱵᱟᱫᱮᱜ ᱵᱚᱱᱟ᱾ ᱛᱚ ᱚᱱᱟ ᱠᱷᱟᱹᱛᱤᱨ ᱟᱵᱚᱣᱟᱜ ᱫᱷᱚᱨᱚᱢ, ᱟᱵᱚᱣᱟᱜ ᱢᱟᱱᱮ ᱨᱚᱲ, ᱟᱵᱚᱣᱟᱜ ᱟᱲᱟᱝ, ᱚᱱᱟ ᱠᱚᱫᱚ ᱱᱤᱦᱟᱹᱛᱤ ᱜᱮᱵᱚᱱ ᱢᱮᱱᱥᱚᱱ ᱢᱟ, ᱱᱤᱦᱟᱹᱛᱤ ᱵᱚᱱ ᱞᱟᱹᱭ ᱢᱟ᱾ ᱯᱟᱹᱴᱷᱩᱣᱟᱹ ᱠᱚ ᱡᱟᱦᱟᱸᱭ ᱠᱚ ᱯᱷᱚᱨᱢ ᱠᱚᱵᱚᱱ ᱯᱷᱤᱞᱟᱯ ᱮᱜᱼᱟ, ᱚᱸᱰᱮ ᱦᱟᱸᱜ ᱫᱷᱚᱨᱚᱢ ᱚᱞᱚᱜ ᱠᱟᱱᱟ, ᱦᱤᱱᱫᱩ, ᱠᱷᱨᱤᱥᱴᱟᱱ, ᱥᱤᱠᱷ ᱟᱨ ᱵᱟᱝ ᱢᱩᱥᱞᱤᱢ ᱠᱚ᱾ ᱚᱱᱟ ᱠᱮᱥ ᱨᱮ ᱟᱨ ᱢᱤᱫᱴᱟᱝ ᱚᱫᱚᱨᱥ ᱚᱯᱥᱚᱱ ᱛᱟᱦᱮᱱᱟ, ᱚᱫᱚᱨᱥ ᱚᱯᱥᱚᱱ ᱨᱮᱫᱚ ᱚᱫᱚᱨᱥ ᱵᱚᱱ ᱢᱟᱨᱟᱣ ᱢᱟ᱾ ᱟᱨ ᱡᱩᱫᱤ ᱚᱸᱰᱮ ᱥᱟᱨᱱᱟ ᱠᱚ ᱛᱟᱦᱮᱱ ᱠᱷᱟᱱ ᱢᱟ ᱵᱮᱥ ᱠᱟᱛᱷᱟ, ᱚᱱᱟ ᱠᱚᱵᱚᱱ ᱴᱤᱠ ᱢᱟ᱾ ᱛᱚ ᱱᱚᱜᱼᱚ ᱱᱚᱝᱠᱟ ᱟᱵᱚ ᱫᱚ ᱦᱟᱱᱟ ᱠᱮᱴᱮᱜᱚᱨᱤ ᱫᱚ ᱵᱟᱝ ᱠᱟᱱᱟ ᱵᱚᱱ᱾ ᱢᱟᱱᱮ ᱚᱞᱚᱜ ᱜᱤᱫᱽᱨᱟᱹ ᱫᱚ ᱱᱤᱛ ᱫᱚ ᱟᱹᱰᱤ ᱜᱟᱱ ᱫᱚ ᱵᱟᱝ ᱵᱚᱱ ᱵᱩᱡᱷᱟᱹᱣ ᱫᱟᱲᱮᱭᱟᱜᱼᱟ᱾ ᱤᱧ ᱦᱚᱸ ᱚᱞ ᱚᱠᱛᱚ ᱢᱟ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫᱼᱟ, ᱢᱮᱱᱠᱷᱟᱱ ᱚᱞ ᱪᱟᱵᱟ ᱠᱟᱛᱮ ᱡᱚᱠᱷᱚᱱ ᱫᱩᱱᱤᱭᱟᱹ ᱨᱤᱧ ᱢᱮᱥᱟᱭᱮᱱᱟ, ᱫᱩᱱᱤᱭᱟᱹ ᱦᱚᱲ ᱥᱟᱞᱟᱜ ᱤᱧ ᱢᱮᱥᱟᱭᱮᱱᱟ, ᱟᱵᱚᱨᱮᱱ ᱠᱷᱮᱨᱣᱟᱲ ᱥᱟᱶᱛᱟ ᱥᱟᱞᱟᱜ ᱠᱟᱹᱴᱤᱡ ᱴᱚᱪ ᱨᱤᱧ ᱛᱟᱦᱮᱸᱭᱮᱱᱟ, ᱠᱟᱹᱴᱤᱡ ᱤᱧ ᱫᱟᱬᱟ ᱠᱮᱜᱼᱟ ᱫᱤᱥᱚᱢ ᱫᱤᱥᱚᱢ, ᱟᱹᱛᱩ ᱟᱹᱛᱩ, ᱪᱮᱫ ᱥᱤᱪᱩᱭᱮᱥᱚᱱ ᱤᱧ ᱵᱟᱲᱟᱭ ᱠᱮᱜᱼᱟ, ᱟᱪᱪᱷᱟ, ᱟᱵᱚ ᱫᱚ ᱮᱴᱟᱜ ᱵᱷᱮᱜᱟᱨ ᱡᱟᱭᱜᱟ ᱨᱮᱱ ᱦᱚᱲ ᱠᱟᱱᱟ ᱵᱚᱱ, ᱟᱵᱚ ᱫᱚ ᱱᱟᱹᱠᱩ ᱨᱮᱱ ᱦᱚᱲ ᱫᱚ ᱵᱟᱝ ᱠᱟᱱᱟ᱾ ᱚᱞᱚᱜ ᱡᱚᱠᱷᱟ ᱫᱚ ᱪᱮᱫ ᱪᱤᱠᱟᱹ, ᱥᱠᱩᱞ ᱵᱚᱱ ᱪᱟᱞᱟᱜᱼᱟ, ᱥᱠᱩᱞ ᱨᱮᱫᱚ ᱫᱩᱱᱤᱭᱟᱹ ᱨᱚᱠᱚᱢ ᱜᱤᱫᱽᱨᱟᱹ ᱠᱚ ᱛᱟᱦᱮᱱᱟ, ᱢᱩᱥᱞᱤᱢ ᱜᱤᱫᱽᱨᱟᱹ ᱦᱚᱸᱭ ᱛᱟᱦᱮᱱᱟ, ᱦᱤᱱᱫᱩ ᱜᱤᱫᱽᱨᱟᱹ ᱦᱚᱸᱭ ᱛᱟᱦᱮᱱᱟ, ᱤᱭᱩᱱᱤᱯᱷᱚᱨᱢ ᱡᱷᱚᱛᱚ ᱜᱮ ᱥᱚᱢᱟᱱᱟᱜ ᱵᱚᱱ ᱦᱚᱨᱚᱜᱟ, ᱡᱷᱚᱛᱚ ᱜᱮᱵᱚᱱ ᱵᱷᱟᱹᱵᱤᱭᱟ, ᱚᱦᱚ, ᱤᱧ ᱦᱚᱸ ᱫᱤᱠᱩ ᱠᱟᱹᱱᱟᱹᱧ, ᱫᱤᱠᱩ ᱛᱮᱵᱚᱱ ᱨᱚᱲ ᱜᱚᱫᱟ, ᱤᱝᱞᱤᱥ ᱛᱮᱵᱚᱱ ᱨᱚᱲ ᱜᱚᱫᱟ, ᱵᱷᱟᱹᱵᱤᱭᱟ ᱵᱚᱱ ᱤᱧ ᱦᱚᱸ, ᱟᱹᱰᱤ, ᱤᱧ ᱦᱚᱸ ᱫᱤᱠᱩ ᱜᱮ, ᱡᱷᱚᱛᱚ ᱥᱚᱢᱟᱱ᱾ ᱡᱚᱠᱷᱚᱱ ᱱᱚᱰᱮ ᱥᱟᱨᱴᱤᱯᱷᱤᱠᱮᱴ ᱠᱚ ᱧᱮᱞᱟ ᱥᱮ, ᱡᱚᱠᱷᱚᱱ ᱚᱸᱰᱮ ᱚᱞ ᱠᱚᱜᱼᱟ ᱥᱮ, ᱡᱮ ᱱᱩᱭ ᱫᱚ ᱥᱤᱰᱩᱞ ᱴᱨᱟᱭᱤᱵᱽ ᱠᱟᱱᱟᱭ, ᱠᱟᱥᱴ ᱥᱟᱨᱴᱤᱯᱷᱤᱠᱮᱴ ᱡᱚᱠᱷᱚᱱ ᱵᱚᱱ ᱮᱢᱟ ᱥᱮ, ᱚᱸᱰᱮ ᱠᱷᱚᱡ ᱟᱠᱚᱣᱟᱜ ᱩᱭᱦᱟᱹᱨ ᱵᱷᱟᱵᱽᱱᱟ ᱵᱚᱫᱚᱞᱚᱜᱼᱟ, ᱚᱦᱚ, ᱱᱩᱭ ᱫᱚ ᱟᱹᱫᱤᱵᱟᱹᱥᱤ ᱜᱤᱫᱽᱨᱟᱹ ᱠᱟᱱᱟᱭ, ᱠᱩᱴᱟ ᱛᱮ ᱦᱮᱡ ᱟᱠᱟᱱᱟᱭ, ᱱᱩᱠᱩ ᱫᱚ ᱟᱹᱰᱤ ᱱᱟᱪᱟᱨ ᱜᱤᱫᱽᱨᱟᱹ ᱠᱟᱱᱟ ᱠᱚ, ᱨᱮᱸᱜᱮᱡ ᱱᱟᱪᱟᱨ ᱜᱤᱫᱽᱨᱟᱹ ᱠᱟᱱᱟ ᱠᱚ᱾ ᱢᱤᱫᱴᱮᱱ ᱚᱱᱮ ᱚᱱᱠᱟ ᱪᱤᱱᱛᱟᱹ ᱫᱷᱟᱨᱟ ᱦᱤᱡᱩᱜ ᱛᱟᱠᱚᱣᱟ, ᱡᱟᱦᱟᱸ ᱠᱷᱟᱹᱛᱤᱨ ᱟᱵᱚ ᱟᱫᱚ ᱠᱩᱴᱟᱹ ᱨᱮᱱᱟᱜ ᱡᱟᱦᱟᱸ ᱵᱮᱵᱚᱥᱛᱷᱟ ᱢᱮᱱᱟᱜᱼᱟ, ᱚᱱᱮ ᱚᱱᱟ ᱵᱚᱱ ᱧᱟᱢᱟ᱾ ᱟᱨ ᱡᱩᱫᱤ ᱟᱵᱚ ᱵᱚᱱ ᱞᱟᱹᱭᱮᱜᱼᱟ, "ᱴᱷᱤᱠ ᱜᱮᱭᱟ, ᱟᱞᱮ ᱫᱚ ᱫᱟᱲᱮᱭᱟᱜᱼᱟ ᱞᱮ, ᱟᱞᱮ ᱫᱚ ᱠᱩᱴᱟ ᱢᱟᱱᱮ ᱵᱟᱞᱮ ᱫᱚᱨᱠᱟᱨᱟ", ᱚᱱᱟ ᱫᱚ ᱛᱤᱱᱟᱹᱜ ᱦᱚᱲ ᱵᱚᱭᱦᱟ, ᱛᱤᱱᱟᱹᱜ ᱦᱚᱲ ᱚᱱᱠᱟ ᱫᱚᱵᱚᱱ ᱞᱟᱹᱭᱟ? ᱟᱹᱰᱤ ᱠᱚᱢ ᱦᱚᱲ, ᱟᱹᱰᱤ ᱠᱚᱢ ᱦᱚᱲ ᱡᱟᱦᱟᱸᱭ ᱠᱚ ᱯᱩᱨᱟᱹ ᱠᱚ ᱠᱤᱥᱟᱹᱬ ᱩᱛᱟᱹᱨ ᱟᱠᱟᱱᱟ, ᱯᱩᱨᱟᱹ ᱵᱟᱡᱟᱨ ᱨᱮᱠᱚ ᱛᱟᱦᱮᱱ ᱠᱟᱱᱟ, ᱪᱚᱲᱟᱣ ᱫᱟᱲᱮᱭᱟᱜ ᱠᱟᱱᱟ ᱠᱚ, ᱵᱤᱡᱽᱱᱮᱥ ᱮᱫᱟ ᱠᱚ, ᱩᱱᱠᱩ ᱫᱚᱠᱚ ᱛᱟᱦᱮᱸ ᱫᱟᱲᱮᱭᱟᱜᱼᱟ᱾ ᱢᱮᱱᱠᱷᱟᱱ ᱟᱹᱛᱩ ᱫᱤᱥᱚᱢ ᱨᱮᱱ ᱜᱤᱫᱽᱨᱟᱹ ᱠᱚ ᱡᱟᱦᱟᱸᱭ ᱠᱚᱠᱚ ᱚᱞᱚᱜ ᱠᱟᱱᱟ, ᱩᱱᱠᱩ ᱚᱲᱟᱜ ᱪᱟᱞᱟᱜ ᱛᱟᱵᱚᱱ ᱯᱮ, ᱵᱟᱥᱠᱮ ᱫᱟᱠᱟ ᱥᱩᱠᱟᱹᱨ ᱨᱟᱯᱟᱜ ᱡᱚᱢ ᱠᱟᱛᱮᱫ ᱦᱟᱸᱰᱮ ᱵᱳᱨᱰ ᱯᱚᱨᱤᱠᱠᱷᱟ ᱮᱢ ᱢᱮ᱾ ᱵᱟᱥᱠᱮ ᱫᱟᱠᱟ ᱥᱩᱠᱟᱹᱨ ᱨᱟᱯᱟᱜ ᱟᱲᱟᱜ ᱩᱛᱩ ᱡᱚᱢ ᱠᱟᱛᱮᱫ ᱦᱟᱸᱰᱮ ᱜᱨᱮᱡᱩᱭᱮᱥᱚᱱ ᱯᱚᱨᱤᱠᱠᱷᱟᱭ ᱮᱢᱮᱜᱼᱟᱭ᱾ ᱵᱟᱥᱠᱮ ᱫᱟᱠᱟ ᱥᱩᱠᱟᱹᱨ ᱨᱟᱯᱟᱜ ᱡᱚᱢ ᱠᱟᱛᱮᱫ ᱦᱟᱸᱰᱮ OAS ᱯᱚᱨᱤᱠᱠᱷᱟ, IAS ᱯᱚᱨᱤᱠᱠᱷᱟ, defence line, police line, constable, teaching line, banking job, ᱡᱷᱚᱛᱚ ᱞᱟᱭᱤᱱ ᱨᱮᱱᱟᱜ ᱡᱚᱵ ᱵᱟᱥᱠᱮ ᱫᱟᱠᱟ ᱥᱩᱠᱟᱹᱨ ᱨᱟᱯᱟᱜ ᱥᱟᱞᱟᱜ ᱡᱚᱢ ᱵᱤ ᱠᱟᱛᱮᱫ ᱮ ᱪᱟᱞᱟᱜ ᱠᱟᱱᱟ ᱮᱠᱡᱟᱢ ᱮᱢᱚᱜ᱾ ᱛᱚᱯᱷᱟᱛ ᱫᱚ ᱢᱮᱱᱟᱜ ᱠᱟᱜᱼᱟ᱾ ᱛᱚ ᱟᱵᱚᱣᱟᱜ ᱴᱮᱞᱮᱱᱴ ᱚᱠᱟᱨᱮ ᱦᱤᱡᱩᱜᱼᱟ? ᱡᱟᱦᱟᱸ ᱜᱮ ᱡᱩᱫᱤ ᱢᱮᱱᱟᱜᱼᱟ, ᱟᱵᱚ ᱫᱚ ᱦᱟᱹᱱᱠᱩ ᱩᱱᱟᱹᱜ ᱵᱟᱵᱚᱱ ᱫᱟᱲᱮᱭᱟᱜ ᱠᱟᱱᱟ᱾ ᱚᱱᱟ ᱠᱷᱟᱹᱛᱤᱨ ᱠᱩᱴᱟᱹ ᱛᱟᱦᱮᱱ ᱠᱷᱟᱱ, ᱠᱩᱴᱟᱹ ᱵᱷᱤᱛᱤᱨ ᱨᱮᱫᱚ ᱡᱟᱦᱟᱸ ᱞᱮᱠᱟ ᱨᱮᱜᱮ ᱚᱱᱟ ᱠᱮᱯᱪᱟᱨ ᱨᱮᱵᱚᱱ ᱦᱤᱡᱩᱜ ᱠᱟᱱᱟ, ᱚᱱᱟ ᱢᱟᱱᱮ ᱟᱡᱟᱜ ᱨᱟᱰᱟᱨ ᱵᱷᱤᱛᱤᱨ ᱨᱮᱵᱚᱱ ᱵᱚᱞᱚᱱ ᱠᱟᱱᱟ᱾ ᱢᱮᱱᱠᱷᱟᱱ ᱠᱩᱴᱟᱹ ᱵᱟᱦᱨᱮ ᱛᱮ ᱪᱟᱞᱟᱜ, ᱦᱟᱹᱱᱠᱩ ᱥᱟᱞᱟᱜ ᱠᱚᱱᱴᱮᱥᱴ, 95, 98, 99.9 ᱱᱚᱝᱠᱟ ᱢᱟᱨᱠ ᱫᱚᱦᱚ ᱫᱚ ᱟᱹᱰᱤ ᱤᱢᱯᱚᱥᱤᱵᱚᱞ ᱜᱚᱫᱚᱜ ᱠᱟᱱᱟ ᱟᱵᱚ ᱵᱟᱠᱷᱨᱟ᱾ ᱟᱹᱰᱤ ᱠᱚᱥᱴᱚ, ᱟᱹᱰᱤ ᱤᱢᱯᱚᱥᱤᱵᱚᱞᱚᱜ ᱠᱟᱱᱟ᱾ ᱟᱨ 65, 70, 80 ᱮᱱᱮ ᱤᱱᱠᱟᱹ ᱫᱷᱟᱹᱵᱤᱡ ᱫᱚᱵᱚᱱ ᱫᱚᱦᱚ ᱫᱟᱲᱮᱭᱟᱜ ᱠᱟᱱᱟ᱾ ᱚᱱᱟ ᱦᱚᱸ ᱚᱠᱚᱭ ᱠᱚ ᱵᱟᱡᱟᱨ ᱠᱚᱨᱮ ᱛᱟᱦᱮᱸ ᱠᱟᱛᱮ ᱠᱚ ᱵᱷᱟᱹᱜᱤ ᱠᱚ ᱚᱞ ᱯᱟᱲᱦᱟᱜ ᱠᱟᱱᱟ᱾ ᱥᱩᱠᱟᱹᱨ ᱨᱟᱯᱟᱜ ᱵᱟᱥᱠᱮ ᱫᱟᱠᱟ ᱡᱚᱢ ᱠᱟᱛᱮ ᱛᱤᱱᱟᱹᱜ ᱦᱚᱲ ᱨᱮᱠᱚᱨᱰᱮᱜᱼᱟ ᱠᱚ? ᱠᱷᱩᱵ ᱠᱚᱢ᱾ ᱚᱱᱟ ᱠᱷᱟᱹᱛᱤᱨ ᱛᱚ ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱴ ᱵᱷᱤᱰᱤᱭᱳ, ᱥᱮᱭᱟᱨ ᱛᱟᱵᱚᱱ ᱯᱮ᱾ ᱟᱨ ᱱᱚᱜᱼᱚ ᱱᱚᱝᱠᱟ ᱥᱚᱨᱵᱷᱮ ᱪᱟᱹᱞᱩ ᱟᱠᱟᱱᱟ, ᱡᱩᱫᱤ ᱴᱤᱪᱟᱨ ᱠᱚᱦᱚᱸ ᱠᱚ ᱦᱤᱡᱩᱜ ᱠᱷᱟᱱ ᱫᱚ ᱱᱚᱣᱟ ᱫᱷᱚᱨᱚᱢ ᱫᱚ ᱦᱟᱸᱜ ᱥᱟᱨᱱᱟ ᱫᱷᱚᱨᱚᱢ ᱵᱚᱱ ᱞᱟᱹᱭᱟ᱾ ᱟᱨ ᱵᱷᱟᱥᱟ ᱡᱩᱫᱤ ᱠᱚ ᱞᱟᱹᱭᱟ ᱦᱟᱸᱜ, ᱟᱵᱚ ᱫᱚ ᱥᱟᱱᱛᱟᱲ ᱦᱚᱲ ᱠᱟᱱᱟ ᱵᱚᱱ᱾ ᱚᱞᱚᱜ ᱠᱟᱛᱷᱟ ᱡᱩᱫᱤ ᱠᱚ ᱞᱟᱹᱭᱟ, ᱚᱞ ᱛᱟᱞᱮ ᱫᱚ ᱦᱟᱸᱜ ᱟᱞᱮ ᱫᱚ ᱪᱤᱠᱤ ᱠᱟᱱᱟ, ᱟᱞᱮᱭᱟᱜ ᱞᱮᱝᱜᱩᱭᱮᱡᱽ ᱢᱮᱱᱟᱜ ᱠᱟᱜᱼᱟ, ᱟᱞᱮ ᱫᱚ ᱟᱹᱫᱤᱵᱟᱹᱥᱤ ᱱᱚᱣᱟ ᱠᱮᱴᱮᱜᱚᱨᱤ ᱦᱚᱲ ᱠᱟᱱᱟᱞᱮ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾